ᱮ ᱵᱟᱹᱵᱩ ᱮᱸᱜᱟᱛ, ᱟᱸᱡᱚᱢᱮᱫᱟᱢ? ᱪᱮᱫ ᱮᱢ ᱞᱟᱹᱭ ᱮᱫᱟ? ᱫᱮᱥᱮ ᱠᱟᱹᱴᱤᱡ ᱫᱟᱜ ᱤᱢᱟᱹᱧ ᱢᱮ, ᱱᱚᱣᱟ ᱨᱟᱱᱤᱧ ᱡᱚᱢ ᱜᱚᱫ ᱞᱮᱜᱮ᱾ ᱦᱟᱲᱟᱢ ᱵᱤᱫᱟᱹᱞ ᱨᱮ ᱮᱢᱚᱱ ᱰᱟᱸᱰᱟ ᱦᱟᱹᱥᱩ, ᱡᱟᱸᱜᱟ ᱦᱟᱹᱥᱩ ᱮᱦᱚᱵ ᱠᱤᱫᱤᱧᱟ᱾ ᱱᱮ ᱫᱟᱜ ᱥᱟᱵ ᱢᱮ᱾ ᱦᱮᱸ᱾ ᱵᱟᱝ ᱫᱩᱲᱩᱵ ᱨᱤᱧ ᱛᱟᱦᱮᱸ ᱫᱟᱲᱮᱭᱟᱜ ᱠᱟᱱ, ᱵᱟᱝ ᱜᱤᱛᱤᱡ ᱨᱤᱧ ᱛᱟᱦᱮᱸ ᱫᱟᱲᱮᱭᱟᱜ ᱠᱟᱱ᱾ ᱢᱮᱱᱠᱷᱟᱱ ᱢᱤᱫ ᱚᱠᱛᱚ ᱛᱟᱦᱮᱸ ᱠᱟᱱᱟ, ᱜᱚᱴᱟ ᱫᱤᱥᱚᱢᱤᱧ ᱫᱟᱬᱟ ᱟᱹᱪᱩᱨ ᱟᱠᱟᱫᱟ᱾ ᱯᱟᱹᱦᱤᱞ ᱠᱟᱛᱷᱟ ᱫᱚ ᱛᱟᱦᱮᱸ ᱦᱚᱪᱚ, ᱱᱚᱣᱟ ᱩᱢᱮᱨᱟᱱ ᱦᱚᱲᱢᱚ ᱥᱟᱶ ᱯᱟᱹᱦᱤᱞ ᱠᱟᱛᱷᱟ ᱫᱚ ᱟᱞᱚᱢ ᱛᱩᱞᱟᱹ ᱡᱚᱠᱷᱟᱭᱟ᱾ ᱵᱟᱹᱵᱩ ᱮᱸᱜᱟᱛ, ᱢᱟᱥᱮ ᱢᱟᱥᱮ ᱨᱮᱰᱤᱭᱳ ᱠᱷᱩᱞᱟᱹᱣ ᱢᱮ, ᱥᱤᱸᱜᱟᱹᱲ ᱟᱠᱷᱲᱟᱧ ᱟᱸᱡᱚᱢ ᱞᱮᱜᱮ᱾ ᱥᱟᱨᱟᱫᱤᱱ ᱚᱲᱟᱜ ᱨᱮ ᱮᱥᱠᱟᱨ ᱛᱟᱦᱮᱸ ᱛᱟᱦᱮᱸ ᱛᱮ ᱢᱚᱱᱮ ᱡᱤᱣᱤ ᱵᱟᱝ ᱴᱷᱤᱠᱤᱧ ᱟᱴᱠᱟᱨᱟ᱾ ᱵᱚᱦᱚᱜ ᱵᱟᱹᱲᱤᱡ ᱟᱠᱟᱱ ᱛᱟᱢᱟ ᱥᱮ ᱪᱮᱛᱟ ᱵᱟᱹᱵᱩ ᱟᱯᱟᱛ? ᱵᱮᱲᱟ ᱦᱚᱸ ᱟᱹᱣᱨᱤ ᱟᱹᱪᱩᱨᱚᱜᱼᱟ, ᱥᱤᱸᱜᱟᱹᱲ ᱟᱠᱷᱲᱟᱢ ᱟᱸᱡᱚᱢ ᱞᱟᱹᱜᱤᱫ᱾ ᱵᱮᱲᱟ ᱦᱚᱸ ᱟᱹᱣᱨᱤ ᱟᱹᱪᱩᱨᱚᱜᱼᱟ᱾ ᱚᱠᱛᱚ ᱪᱮᱫᱟᱜ ᱵᱟᱝ ᱯᱟᱨᱚᱢ ᱦᱚᱫᱚᱜ ᱠᱟᱱᱟ? 40 ᱥᱮᱨᱢᱟ, 40 ᱥᱮᱨᱢᱟ ᱥᱠᱩᱞ ᱢᱟᱥᱴᱟᱨᱤ ᱠᱤᱫᱟᱹᱧ᱾ ᱛᱤᱱᱟᱹᱜ ᱞᱚᱜᱚᱱ ᱯᱟᱨᱚᱢ ᱜᱚᱫ ᱟᱠᱟᱱᱟ᱾ ᱢᱚᱱᱮ ᱦᱩᱭᱩᱜ ᱠᱟᱱᱟ, ᱱᱚᱜᱼᱚᱭ ᱛᱚ ᱥᱚᱭᱫᱩᱢ ᱨᱮᱱᱟᱜ ᱠᱟᱛᱷᱟ᱾ ᱵᱟᱹᱵᱩᱭ ᱦᱩᱭᱮᱱᱟ, ᱦᱟᱨᱟᱭᱮᱱᱟᱭ, ᱚᱞᱚᱜ ᱮ ᱥᱮᱬᱟ ᱠᱮᱫᱟ, ᱪᱟᱹᱠᱨᱤ ᱧᱟᱢ ᱠᱟᱛᱮ ᱪᱟᱞᱟᱣ ᱮᱱᱟᱭ᱾ ᱵᱟᱹᱵᱩᱣᱟᱜ ᱠᱟᱛᱷᱟᱢ ᱩᱭᱦᱟᱹᱨ ᱜᱚᱫ ᱠᱮᱫᱟ? ᱢᱚᱱᱮ ᱡᱤᱣᱤ ᱵᱟᱝ ᱴᱷᱤᱠ ᱟᱴᱠᱟᱨ ᱜᱚᱫᱚᱜᱼᱟ ᱵᱟᱹᱵᱩ ᱮᱸᱜᱟᱛ᱾ ᱛᱮᱦᱮᱧ 2 ᱥᱮᱨᱢᱟ ᱦᱩᱭᱩᱜ ᱠᱟᱱᱟ, ᱚᱱᱮ ᱡᱮ ᱵᱟᱹᱵᱩ ᱪᱟᱹᱠᱨᱤ ᱮ ᱪᱟᱞᱟᱣᱮᱱ᱾ ᱠᱚᱲᱟᱢ ᱨᱮ ᱵᱩᱴᱩᱧ ᱦᱟᱹᱥᱩᱧ ᱟᱴᱠᱟᱨ ᱜᱚᱫᱟ ᱵᱟᱹᱵᱩ ᱟᱯᱟᱛ᱾ ᱢᱚᱱᱮ ᱟᱞᱚᱢ ᱠᱟᱹᱦᱤᱥ ᱛᱟᱢᱟ ᱵᱟᱹᱵᱩ ᱮᱸᱜᱟᱛ᱾ ᱢᱤᱫ ᱚᱠᱛᱚ ᱨᱤᱱᱤᱡ ᱧᱩᱛᱩᱢᱟᱱ ᱥᱟᱶᱛᱟ ᱥᱩᱥᱟᱹᱨᱤᱭᱟᱹ ᱱᱩᱭ ᱥᱚᱢᱟᱭ ᱦᱟᱸᱥᱫᱟ ᱛᱮᱦᱮᱧ ᱦᱟᱲᱟᱢ ᱵᱤᱫᱟᱹᱞ ᱨᱮ ᱛᱟᱲᱟᱢ ᱨᱮᱱᱟᱜ ᱫᱟᱲᱮᱭ ᱟᱫ ᱠᱮᱫᱟ᱾ ᱵᱟᱝᱠᱷᱟᱱ ᱱᱟᱜᱟᱨ ᱨᱮ ᱪᱟᱞᱟᱣ ᱠᱟᱛᱮ ᱞᱩᱛᱩᱨ ᱨᱮ ᱥᱟᱵ ᱠᱟᱛᱮ ᱵᱟᱹᱵᱩ ᱫᱚ ᱚᱲᱟᱜ ᱛᱤᱧ ᱟᱹᱜᱩ ᱠᱮᱭᱟ᱾ ᱪᱤᱴᱷᱤ ᱦᱚᱸᱛᱚᱭ ᱵᱷᱮᱡᱟ ᱫᱟᱲᱮ ᱠᱮᱭᱟ᱾ ᱱᱩᱱ ᱥᱮᱨᱢᱟ ᱨᱮ ᱢᱤᱫᱴᱟᱝ ᱪᱤᱴᱷᱤ ᱦᱚᱸ᱾ ᱩᱱ ᱢᱟᱨᱟᱝ ᱚᱯᱷᱤᱥᱟᱨ ᱠᱟᱱᱟᱭ, ᱚᱠᱛᱚ ᱠᱚ ᱵᱟᱭ ᱧᱟᱢ ᱮᱫᱟ ᱡᱟᱹᱱᱤᱡ᱾ ᱚᱠᱛᱚ ᱵᱟᱭ ᱧᱟᱢ ᱮᱫᱟ ᱥᱮ ᱦᱤᱲᱤᱧ ᱠᱮᱫ ᱞᱟᱝᱟᱭ? ᱵᱟᱝ, ᱵᱟᱝ, ᱱᱚᱣᱟ ᱫᱚ ᱵᱟᱝ ᱦᱩᱭ ᱫᱟᱲᱮᱭᱟᱜᱼᱟ᱾ ᱢᱤᱫ ᱚᱠᱛᱚ ᱨᱤᱱᱤᱡ ᱧᱩᱛᱩᱢᱟᱱ ᱥᱟᱶᱛᱟ ᱥᱩᱥᱟᱹᱨᱤᱭᱟᱹ ᱥᱚᱢᱟᱭ ᱦᱟᱸᱥᱫᱟᱭᱤᱡ ᱢᱤᱫᱴᱟᱝ ᱢᱟᱛᱨᱚ ᱠᱚᱲᱟ ᱜᱤᱫᱽᱨᱟᱹ ᱵᱤᱡᱚᱭ ᱦᱟᱸᱥᱫᱟ ᱪᱟᱹᱠᱨᱤ ᱪᱟᱞᱟᱣ ᱠᱟᱛᱮ ᱮᱸᱜᱟ ᱟᱯᱟᱭ ᱦᱤᱲᱤᱧ ᱠᱤᱱᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱵᱟᱝ ᱦᱩᱭ ᱫᱟᱲᱮᱭᱟᱜ ᱠᱷᱟᱱ ᱩᱠᱩᱨ ᱟᱞᱟᱝᱟᱜ ᱠᱷᱚᱡᱽ ᱛᱚᱞᱟᱥᱮ ᱦᱟᱛᱟᱣ ᱮᱫᱟ? ᱪᱟᱹᱠᱨᱤ ᱞᱮᱫ ᱛᱮᱢ ᱱᱤᱛᱚᱜ ᱯᱮᱱᱥᱚᱱ ᱨᱮᱭᱟᱜ ᱠᱟᱹᱣᱰᱤ ᱛᱮ ᱡᱚᱢᱟᱜ ᱞᱟᱝ ᱧᱟᱢ ᱮᱫᱟ, ᱛᱟ ᱵᱟᱝᱠᱷᱟᱱ᱾ ᱫᱩᱠ ᱨᱮᱱᱟᱜ ᱠᱟᱛᱷᱟ ᱵᱟᱹᱵᱩ ᱮᱸᱜᱟᱛ, ᱫᱩᱠ ᱨᱮᱱᱟᱜ ᱠᱟᱛᱷᱟ᱾ 40 ᱥᱮᱨᱢᱟ ᱢᱟᱥᱴᱟᱨᱤ ᱠᱟᱛᱮ ᱟᱭᱢᱟ ᱜᱤᱫᱽᱨᱟᱹ ᱱᱚᱝᱠᱟᱱ ᱵᱩᱱᱤᱭᱟᱹᱫᱤᱧ ᱛᱮᱭᱟᱨ ᱟᱠᱟᱫ ᱛᱟᱠᱚᱣᱟ, ᱱᱤᱛᱚᱜ ᱫᱚ ᱦᱟᱯᱲᱟᱜ ᱦᱟᱯᱲᱟᱜ ᱠᱚ ᱪᱟᱹᱠᱨᱤ ᱠᱟᱱᱟ, ᱚᱲᱟᱜ ᱫᱩᱣᱟᱹᱨ ᱠᱚ ᱵᱮᱱᱟᱣ ᱮᱫᱟ, ᱥᱩᱞᱩᱠ ᱜᱷᱟᱨᱚᱸᱡᱽ ᱛᱟᱠᱚ᱾ ᱢᱮᱱᱠᱷᱟᱱ ᱦᱟᱨᱟ ᱡᱩᱣᱟᱹᱱ ᱠᱚᱲᱟ ᱜᱤᱫᱽᱨᱟᱹ ᱵᱟᱭ ᱩᱭᱦᱟᱹᱨ ᱢᱮᱠᱷᱟᱱ ᱫᱟᱞᱮᱭᱟᱢ ᱥᱮᱢ ᱜᱚᱡᱮᱭᱟᱢ? ᱵᱟᱹᱵᱩ ᱟᱯᱟᱛ ᱦᱚᱸᱛᱚ ᱵᱟᱝ ᱠᱚ ᱫᱩᱥᱟᱹᱣ ᱫᱟᱲᱮᱭᱟᱞᱟᱝᱟ ᱡᱮ ᱜᱤᱫᱽᱨᱟᱹ ᱚᱞᱚᱜ ᱵᱟᱝᱠᱤᱱ ᱥᱮᱬᱟ ᱦᱚᱪᱚ ᱞᱮᱫᱮᱭᱟ᱾ ᱟᱞᱟᱝᱟᱜ ᱠᱟᱹᱢᱤ ᱟᱞᱟᱝ ᱞᱟᱝ ᱠᱟᱹᱢᱤ ᱟᱠᱟᱫᱟ᱾ ᱪᱮᱫ ᱮᱢ ᱞᱟᱹᱭ ᱠᱮᱫᱟ? ᱦᱚᱲ ᱠᱚ ᱫᱩᱥᱟᱹᱣ ᱞᱟᱝᱟ? ᱥᱠᱩᱞ ᱢᱟᱥᱴᱟᱨ ᱟᱨ ᱥᱟᱶᱛᱟ ᱥᱩᱥᱟᱹᱨᱤᱭᱟᱹ ᱥᱚᱢᱟᱭ ᱦᱟᱸᱥᱫᱟ ᱦᱚᱲ ᱠᱚ ᱫᱩᱥᱟᱹᱣᱮᱭᱟ, ᱚᱱᱟ ᱦᱚᱸ ᱜᱤᱫᱽᱨᱟᱹ ᱠᱷᱟᱹᱛᱤᱨ᱾ ᱪᱟᱹᱠᱨᱤ ᱨᱮ ᱪᱟᱞᱟᱜ ᱚᱠᱛᱚ ᱫᱷᱟᱹᱵᱤᱡ ᱚᱠᱟ ᱚᱵᱷᱟᱵᱽ ᱜᱮ ᱵᱟᱹᱧ ᱵᱩᱡᱷᱟᱹᱣ ᱦᱚᱪᱚ ᱠᱟᱣᱫᱮᱭᱟ᱾ ᱵᱟᱲᱟᱭᱟᱹᱧ ᱵᱟᱹᱵᱩ ᱟᱯᱟᱛ, ᱚᱱᱟ ᱠᱚᱫᱚ ᱥᱟᱱᱟᱢᱟᱜ ᱤᱧ ᱵᱟᱲᱟᱭᱟ᱾ ᱪᱤᱠᱟᱹᱛᱤᱧ ᱦᱤᱲᱤᱧᱟ ᱩᱱ ᱚᱠᱛᱚ ᱨᱮᱭᱟᱜ ᱠᱟᱛᱷᱟ? ᱵᱟᱹᱵᱩ ᱡᱚᱠᱷᱚᱱ ᱠᱚᱞᱮᱡᱽ ᱨᱮ ᱯᱟᱲᱦᱟᱜ ᱠᱟᱱᱟ, ᱥᱠᱩᱞ ᱠᱷᱚᱱ ᱵᱮᱛᱚᱱ ᱵᱟᱝ ᱦᱩᱭᱩᱜ ᱠᱟᱱ ᱛᱟᱯᱮᱭᱟ᱾ ᱟᱯᱮᱲᱮᱭᱟᱜ ᱜᱚᱭᱱᱟ ᱟᱹᱠᱷᱨᱤᱧ ᱠᱟᱛᱮ ᱨᱮᱦᱚᱸ ᱠᱟᱹᱣᱰᱤᱧ ᱮᱢ ᱟᱠᱟᱣᱫᱮᱭᱟ᱾ ᱢᱚᱱᱮ ᱢᱮᱱᱟᱜ ᱛᱤᱧᱟ, ᱪᱮᱫ ᱞᱮᱠᱟ ᱠᱟᱛᱮ ᱞᱟᱝ ᱦᱟᱨᱟ ᱟᱠᱟᱫᱮᱭᱟ᱾ ᱢᱚᱱᱮ ᱢᱮᱱᱟᱜ ᱛᱤᱧᱟ, ᱥᱤᱧ ᱧᱤᱫᱟᱹ, ᱫᱟᱜ ᱡᱟᱹᱯᱩᱫ, ᱨᱟᱵᱟᱝ ᱥᱤᱛᱩᱝ, ᱨᱮᱸᱜᱮᱡ ᱛᱮᱛᱟᱝ ᱫᱮᱭᱟ ᱠᱟᱛᱮ ᱞᱟᱝ ᱞᱚᱠᱟ ᱦᱟᱨᱟ ᱟᱠᱟᱫᱮᱭᱟ᱾ ᱟᱨ ᱛᱮᱦᱮᱧ ᱩᱱᱤ ᱵᱟᱹᱵᱩ ᱜᱮ ᱦᱤᱲᱤᱧ ᱠᱮᱫ ᱞᱟᱝᱟ᱾ ᱦᱟᱦᱟᱲᱟᱜ ᱜᱮ ᱟᱴᱠᱟᱨᱚᱜᱼᱟ ᱵᱟᱹᱵᱩ ᱮᱸᱜᱟᱛ, ᱦᱟᱦᱟᱲᱟᱜ ᱜᱮ ᱟᱴᱠᱟᱨᱚᱜᱼᱟ᱾ ᱛᱮᱦᱮᱧ 2 ᱥᱮᱨᱢᱟ ᱦᱩᱭᱩᱜ ᱠᱟᱱᱟ, ᱚᱠᱟ ᱠᱷᱚᱡᱽ ᱛᱚᱞᱟᱥ ᱜᱮ ᱵᱟᱭ ᱦᱟᱛᱟᱣ ᱞᱮᱫᱟ᱾ ᱪᱤᱴᱷᱤ ᱪᱮᱛᱟᱱ ᱪᱤᱴᱷᱤᱧ ᱵᱷᱮᱡᱟ ᱠᱮᱫᱟ, ᱢᱤᱫᱴᱟᱝ ᱨᱮᱱᱟᱜ ᱦᱚᱸ ᱛᱮᱞᱟ ᱵᱟᱝ ᱦᱮᱡ ᱞᱮᱱᱟ᱾ ᱢᱚᱱᱮ ᱢᱮᱱᱟᱜ ᱛᱟᱢᱟ, ᱯᱳᱭᱞᱳ ᱯᱳᱭᱞᱳ ᱫᱚ ᱱᱟᱜᱟᱨ ᱠᱷᱚᱱ ᱡᱟᱦᱟᱸᱭ ᱜᱮᱠᱚ ᱦᱮᱡ ᱞᱮᱱᱠᱷᱟᱱ ᱠᱩᱞᱤ ᱵᱟᱲᱟ ᱞᱮᱫ ᱠᱚᱣᱟ, ᱟᱞᱮ ᱵᱟᱹᱵᱩ ᱥᱟᱝ ᱯᱮ ᱧᱟᱯᱟᱢᱚᱜ ᱜᱮᱭᱟ ᱥᱮ ᱵᱟᱝ? ᱦᱳᱭ, ᱢᱚᱱᱮ ᱢᱮᱱᱟᱜ ᱛᱤᱧᱟ᱾ ᱚᱠᱚᱭ ᱫᱚᱠᱚ ᱞᱟᱹᱭ ᱛᱟᱦᱮᱸ, ᱫᱚᱢᱮ ᱢᱮᱡᱟᱴ ᱛᱟᱭ, ᱟᱞᱮ ᱥᱟᱶ ᱫᱚ ᱨᱚᱲ ᱜᱮ ᱵᱟᱭ ᱨᱚᱲᱟ᱾ ᱚᱠᱚᱭ ᱫᱚᱠᱚ ᱞᱟᱹᱭᱟ, ᱵᱟᱝᱞᱮ ᱵᱟᱲᱟᱭᱟ᱾ ᱟᱸᱡᱚᱢ ᱠᱟᱛᱮ ᱨᱟᱹᱜᱤ ᱛᱮ ᱰᱟᱴᱟ ᱨᱟᱴ ᱨᱟᱴᱟᱣ ᱜᱚᱫᱚᱜ ᱛᱟᱦᱮᱸ᱾ ᱟᱢ ᱢᱟ ᱠᱷᱟᱹᱞᱤ ᱨᱟᱹᱜᱤ ᱟᱨ ᱨᱟᱹᱜᱤ᱾ ᱟᱢᱟᱜ ᱨᱟᱹᱜᱤ ᱠᱷᱟᱹᱛᱤᱨ ᱛᱮᱦᱮᱧ ᱵᱟᱹᱵᱩ ᱱᱚᱝᱠᱟᱭ ᱛᱮᱭᱟᱨ ᱟᱠᱟᱱᱟ᱾ ᱤᱧᱟᱜ ᱨᱟᱹᱜᱤ ᱠᱷᱟᱹᱛᱤᱨ? ᱜᱤᱫᱽᱨᱟᱹ ᱪᱮᱛᱟᱱ ᱟᱯᱟᱛᱟᱜ ᱨᱟᱹᱜᱤ ᱫᱚ ᱜᱤᱫᱽᱨᱟᱹᱣᱟᱜ ᱵᱷᱟᱹᱞᱟᱹᱭ ᱞᱟᱹᱜᱤᱫ ᱜᱮ᱾ ᱵᱟᱹᱵᱩ ᱱᱚᱝᱠᱟᱭ ᱛᱮᱭᱟᱨ ᱟᱠᱟᱱᱟ ᱟᱢᱟᱜ ᱡᱟᱹᱥᱛᱤ ᱫᱩᱞᱟᱹᱲ ᱠᱷᱟᱹᱛᱤᱨ᱾ ᱚᱱᱠᱟ ᱫᱚ ᱟᱞᱚᱢ ᱫᱩᱥᱤᱧᱟ᱾ ᱜᱤᱫᱽᱨᱟᱹ ᱪᱮᱛᱟᱱ ᱚᱠᱚᱭ ᱮᱸᱜᱟᱛᱟᱜ ᱫᱩᱞᱟᱹᱲ ᱵᱟᱹᱱᱩᱜ? ᱢᱮᱱᱠᱷᱟᱱ ᱟᱢ ᱞᱮᱠᱟ ᱫᱚ ᱵᱟᱝ᱾ ᱡᱚᱠᱷᱚᱱ ᱜᱮ ᱟᱡᱟᱜ ᱵᱷᱟᱹᱞᱟᱹᱭ ᱞᱟᱹᱜᱤᱫ ᱫᱟᱫᱟᱞ ᱞᱟᱹᱜᱤᱫ ᱛᱤᱧ ᱛᱩᱞ ᱟᱠᱟᱫᱟ, ᱛᱟᱞᱟᱨᱮ ᱦᱮᱡ ᱠᱟᱛᱮ ᱟᱢᱮᱢ ᱛᱤᱸᱜᱩ ᱟᱠᱟᱱᱟ᱾ ᱟᱢᱟᱜ ᱫᱩᱞᱟᱹᱲ ᱜᱮ ᱜᱤᱫᱽᱨᱟᱹᱭ ᱵᱚᱨᱵᱟᱫ ᱟᱠᱟᱫᱮᱭᱟ᱾ ᱤᱧᱟᱜ ᱫᱩᱞᱟᱹᱲ ᱜᱤᱫᱽᱨᱟᱹᱭ ᱵᱚᱨᱵᱟᱫ ᱟᱠᱟᱫᱮᱭᱟ ᱥᱮ ᱟᱢᱟᱜ ᱥᱟᱥᱚᱱ? ᱡᱟᱹᱥᱛᱤ ᱥᱟᱥᱚᱱ ᱛᱮ ᱜᱤᱫᱽᱨᱟᱹ ᱠᱚ ᱵᱟᱹᱲᱤᱡᱚᱜᱼᱟ᱾ ᱢᱟᱥᱴᱟᱨ ᱦᱩᱭ ᱠᱟᱛᱮ ᱨᱮᱦᱚᱸ ᱵᱟᱢ ᱵᱩᱡᱽ ᱛᱟᱦᱮᱸᱫ᱾ ᱡᱚᱢ ᱛᱩᱞᱩᱡ ᱮᱜᱮᱨ, ᱧᱩ ᱛᱩᱞᱩᱡ ᱮᱜᱮᱨ, ᱯᱟᱲᱦᱟᱜ ᱚᱠᱛᱚ ᱮᱜᱮᱨ, ᱡᱟᱦᱟᱸ ᱠᱷᱚᱱ ᱵᱟᱹᱵᱩᱭ ᱦᱤᱡᱩᱜᱼᱟ, ᱮᱜᱮᱨ ᱫᱟᱨᱟᱢ ᱜᱚᱫᱮᱭᱟᱢ᱾ ᱟᱢᱟᱜ ᱚᱱᱟ ᱥᱤᱭᱟᱹ ᱡᱟᱹᱨᱤ ᱥᱟᱥᱚᱱ ᱠᱷᱟᱹᱛᱤᱨ ᱜᱮ ᱛᱮᱦᱮᱧ ᱵᱟᱹᱵᱩ ᱱᱚᱝᱠᱟᱭ ᱛᱮᱭᱟᱨ ᱟᱠᱟᱱᱟ᱾ ᱚᱱᱠᱟ ᱫᱚ ᱟᱞᱚᱢ ᱫᱳᱥᱤᱧᱟ, ᱢᱮᱛᱟᱢ ᱠᱟᱹᱱᱟᱹᱧ ᱵᱟᱹᱵᱩ ᱮᱸᱜᱟᱛ᱾ ᱟᱯᱟᱛᱟᱜ ᱥᱟᱥᱚᱱ ᱠᱷᱚᱱ ᱦᱚᱸ ᱡᱚᱠᱷᱚᱱ ᱟᱭᱳ ᱫᱩᱞᱟᱹᱲ ᱡᱟᱹᱥᱛᱤᱜᱼᱟ, ᱩᱱᱨᱮ ᱜᱤᱫᱽᱨᱟᱹ ᱠᱚ ᱵᱟᱹᱲᱤᱡᱚᱜᱼᱟ᱾ ᱪᱮᱫ ᱮᱢ ᱢᱚᱱᱮᱭᱮᱫᱟ? ᱤᱧ ᱫᱚ ᱪᱮᱫ ᱦᱚᱸ ᱵᱟᱹᱧ ᱵᱟᱲᱟᱭᱟ? ᱤᱧ ᱫᱚ ᱪᱮᱫ ᱦᱚᱸ ᱵᱟᱹᱧ ᱵᱟᱲᱟᱭ ᱛᱟᱦᱮᱸ? ᱪᱳᱠᱳ ᱪᱳᱠᱳ ᱛᱮ ᱥᱤᱱᱮᱢᱟ ᱧᱮᱞ ᱯᱩᱭᱥᱟᱹᱢ ᱮᱢᱟᱭ ᱛᱟᱦᱮᱸ᱾ ᱵᱟᱨᱥᱤᱧ ᱜᱟᱱ ᱚᱲᱟᱜ ᱨᱮ ᱵᱟᱹᱧ ᱛᱟᱦᱮᱱ ᱠᱷᱟᱱ ᱟᱡ ᱠᱩᱥᱤᱭ ᱠᱟᱹᱢᱤ ᱛᱟᱦᱮᱸ᱾ ᱦᱟᱸᱰᱮ ᱫᱟᱬᱟᱱ, ᱱᱟᱸᱰᱮ ᱫᱟᱬᱟᱱ, ᱥᱤᱱᱮᱢᱟ ᱧᱮᱞ ᱫᱚ ᱡᱟᱹᱱᱤᱡ ᱫᱤᱱᱟᱹᱢ ᱞᱟᱹᱠᱛᱤ ᱛᱟᱦᱮᱸ ᱠᱟᱱ ᱛᱟᱭᱟ᱾ ᱟᱨ ᱟᱢ, ᱟᱢᱟᱜ ᱫᱩᱞᱟᱹᱲ ᱟᱧᱪᱟᱨ ᱛᱮᱢ ᱯᱚᱴᱚᱢ ᱮᱥᱮᱫᱮ ᱛᱟᱦᱮᱸ, ᱡᱟᱛᱮ ᱤᱧ ᱟᱞᱚᱧ ᱵᱩᱡᱷᱟᱹᱣ ᱫᱟᱲᱮᱭᱟᱜ ᱢᱟ᱾ ᱱᱤᱛᱚᱜ ᱫᱚᱢ ᱞᱟᱹᱭ ᱮᱫᱟ ᱤᱧᱟᱜ ᱥᱟᱥᱚᱱ ᱛᱮᱜᱮ ᱜᱤᱫᱽᱨᱟᱹᱭ ᱵᱟᱹᱲᱤᱡ ᱟᱠᱟᱱᱟ᱾ ᱟᱯᱲᱮᱭᱟᱜ ᱫᱩᱥ ᱧᱮᱞ ᱞᱟᱹᱜᱤᱫ ᱢᱮᱫ ᱫᱚ ᱛᱟᱦᱮᱸ ᱠᱟᱱ ᱛᱟᱢ ᱛᱮ? ᱟᱢᱟᱜ ᱢᱮᱫ ᱜᱮ ᱠᱟᱬᱟ ᱞᱮᱱᱟ, ᱤᱱᱟᱹᱛᱮ ᱡᱟᱹᱱᱤᱡ ᱢᱟᱥᱴᱟᱨ ᱦᱩᱭ ᱠᱟᱛᱮ ᱨᱮᱦᱚᱸ ᱪᱮᱫ ᱦᱚᱸ ᱵᱟᱢ ᱧᱮᱞ ᱧᱟᱢ ᱞᱮᱫᱟ᱾ ᱩᱱᱟᱹᱜ ᱜᱤᱫᱽᱨᱟᱹᱢ ᱦᱚᱲ ᱠᱮᱫ ᱠᱚᱣᱟ, ᱟᱢᱤᱡ ᱜᱤᱫᱽᱨᱟᱹ ᱜᱮ ᱪᱤᱠᱟᱹᱛᱮ ᱵᱟᱢ ᱦᱚᱲ ᱫᱟᱲᱮᱭᱟᱫᱮᱭᱟ? ᱵᱟᱹᱵᱩ ᱮᱸᱜᱟᱛ, ᱜᱷᱟᱣ ᱨᱮ ᱵᱩᱞᱩᱝ ᱫᱚ ᱟᱞᱚᱢ ᱪᱷᱩᱲᱭᱟᱹᱣᱟ᱾ ᱱᱚᱣᱟ ᱢᱚᱱᱮ ᱡᱤᱣᱤ ᱥᱟᱢᱴᱟᱣ ᱫᱚ ᱢᱩᱥᱠᱤᱞ ᱜᱤᱧ ᱟᱴᱠᱟᱨ ᱜᱚᱫᱟ᱾ ᱢᱚᱱᱮ ᱦᱩᱭ ᱜᱚᱫᱚᱜᱼᱟ, ᱢᱚᱱᱮ ᱦᱩᱭ ᱜᱚᱫᱚᱜᱼᱟ ᱩᱰᱩᱠ ᱪᱟᱞᱟᱜ ᱟᱹᱧ, ᱡᱟᱦᱟᱸ ᱢᱟᱱ ᱛᱟᱦᱟᱸ, ᱢᱮᱱᱠᱷᱟᱱ ᱵᱟᱹᱧ ᱫᱟᱲᱮᱭᱟᱜ ᱠᱟᱱᱟ᱾ ᱩᱰᱩᱠ ᱪᱟᱞᱟᱜ ᱢᱮ, ᱤᱧ ᱫᱚ ᱪᱮᱫᱟᱜ ᱮᱢ ᱟᱸᱡᱚᱢᱟᱹᱧ ᱠᱟᱱᱟ? ᱤᱧ ᱫᱚ ᱱᱚᱣᱟ ᱵᱷᱤᱴᱟᱹ ᱠᱷᱚᱱ ᱫᱚ ᱚᱠᱟ ᱛᱮᱦᱚᱸ ᱵᱟᱹᱧ ᱪᱟᱞᱟᱜᱼᱟ᱾ ᱵᱟᱝ ᱵᱟᱹᱵᱩ ᱮᱸᱜᱟᱛ, ᱟᱢ ᱫᱚ ᱪᱮᱫᱟᱜ ᱤᱧ ᱟᱸᱡᱚᱢᱟᱢᱟ? ᱤᱧᱟᱜ ᱢᱚᱱᱮ ᱜᱮ ᱠᱟᱹᱦᱤᱥ ᱜᱚᱫᱚᱜ ᱛᱮ ᱚᱱᱠᱟᱧ ᱢᱚᱱᱮ ᱜᱚᱫᱟ, ᱢᱮᱱᱠᱷᱟᱱ ᱵᱟᱹᱧ ᱪᱟᱞᱟᱣ ᱫᱟᱲᱮᱭᱟᱜ ᱠᱟᱱᱟ ᱱᱚᱣᱟ ᱵᱷᱤᱴᱟᱹ ᱠᱷᱟᱹᱛᱤᱨ᱾ ᱪᱮᱫ ᱮᱢ ᱞᱟᱹᱭ ᱠᱮᱫᱟ ᱵᱟᱹᱵᱩ ᱟᱯᱟᱛ? ᱦᱳᱭ ᱵᱟᱹᱵᱩ ᱮᱸᱜᱟᱛ, ᱱᱚᱣᱟ ᱵᱷᱤᱴᱟᱹ ᱥᱟᱶ ᱵᱟᱹᱵᱩᱣᱟᱜ ᱢᱟᱭᱟᱢ ᱥᱟᱹᱜᱟᱹᱭ ᱢᱮᱱᱟᱜᱼᱟ᱾ ᱤᱱᱟᱹᱛᱮ ᱤᱧᱟᱜ ᱯᱟᱹᱛᱭᱟᱹᱣ, ᱢᱤᱫ ᱫᱤᱱ ᱵᱟᱝ ᱢᱤᱫ ᱫᱤᱱ ᱱᱚᱣᱟ ᱵᱷᱤᱴᱟᱹ ᱛᱮ ᱵᱟᱹᱵᱩᱭ ᱦᱤᱡᱩᱜ ᱜᱮᱭᱟ᱾ ᱩᱱᱤᱭᱟᱜ ᱦᱤᱡᱩᱜ ᱰᱟᱦᱟᱨ ᱥᱮᱫ ᱠᱚᱭᱚᱜ ᱠᱟᱛᱮ ᱜᱮᱛᱚ ᱫᱤᱱ ᱠᱚᱧ ᱠᱷᱮᱢᱟᱣ ᱮᱫᱟ ᱵᱟᱹᱵᱩ ᱮᱸᱜᱟᱛ᱾ ᱤᱧᱟᱜ ᱦᱚᱸ ᱯᱟᱹᱛᱭᱟᱹᱣ ᱵᱟᱹᱵᱩ ᱟᱯᱟᱛ, ᱢᱤᱫ ᱫᱤᱱ ᱦᱤᱞᱳᱜ ᱵᱟᱹᱵᱩᱭ ᱦᱤᱡᱩᱜ ᱜᱮᱭᱟ᱾ ᱱᱚᱣᱟ ᱵᱷᱤᱴᱟᱹ ᱨᱮ ᱵᱟᱹᱵᱩᱭ ᱡᱟᱱᱟᱢ ᱟᱠᱟᱱᱟ, ᱦᱟᱨᱟ ᱟᱠᱟᱱᱟ᱾ ᱱᱚᱣᱟ ᱵᱷᱤᱴᱟᱹ ᱨᱮ ᱵᱟᱹᱵᱩᱭ ᱫᱟᱹᱲ ᱵᱟᱲᱟ ᱟᱠᱟᱫᱟ᱾ ᱱᱚᱣᱟ ᱵᱷᱤᱴᱟᱹ ᱨᱮᱱᱟᱜ ᱦᱟᱥᱟ ᱨᱮ ᱵᱟᱹᱵᱩᱣᱟᱜ ᱧᱩᱛᱩᱢ ᱚᱞ ᱢᱮᱱᱟᱜᱼᱟ᱾ ᱚᱱᱟ ᱠᱚᱫᱚ ᱪᱤᱠᱟᱹᱛᱤᱧ ᱦᱤᱲᱤᱧᱟ ᱜᱚ? ᱟᱞᱚᱢ ᱨᱟᱜᱟ ᱵᱟᱹᱵᱩ ᱮᱸᱜᱟᱛ᱾ ᱤᱧᱟᱜ ᱦᱚᱸ ᱡᱤᱣᱤ ᱨᱮ ᱥᱮᱸᱜᱮᱞ ᱡᱩᱞᱩᱜ ᱠᱟᱱᱟ᱾ ᱦᱟᱹᱱᱤ ᱧᱮᱞᱮ ᱢᱮ, ᱵᱮᱲᱟᱭ ᱦᱟᱹᱥᱩᱨ ᱜᱚᱫ ᱟᱠᱟᱱᱟ᱾ ᱩᱰᱟᱹᱣ ᱞᱟᱸᱜᱟ ᱪᱮᱬᱮ ᱟᱯᱮᱭᱟᱜ ᱛᱩᱠᱟᱹ ᱛᱮᱠᱚ ᱩᱰᱟᱹᱣ ᱦᱤᱡᱩᱜ ᱠᱟᱱᱟ᱾ ᱟᱞᱟᱝ ᱦᱚᱸ ᱛᱟᱺᱜᱤ ᱨᱮ ᱢᱮᱱᱟᱜ ᱞᱟᱝᱟ᱾ ᱡᱩᱫᱤ ᱵᱟᱹᱵᱩᱭ ᱨᱩᱣᱟᱹᱲ ᱦᱤᱡᱩᱜ ᱠᱷᱟᱱ᱾ ᱵᱟᱹᱵᱩ ᱟᱯᱟᱛ᱾ ᱜᱤᱛᱤᱡ ᱠᱟᱛᱮ ᱫᱚ ᱪᱮᱫ ᱮᱢ ᱵᱷᱟᱹᱵᱤᱛᱚᱜ ᱠᱟᱱᱟ? ᱚᱱᱟ ᱢᱩᱫᱷᱩᱱᱤᱧ ᱠᱚᱭᱚᱜᱟᱜ ᱠᱟᱱᱟ᱾ ᱦᱩᱛᱤ ᱠᱚ ᱞᱟᱜᱟᱣ ᱟᱠᱟᱱᱟ ᱡᱟᱹᱱᱤᱡ᱾ ᱢᱟᱥᱮ, ᱢᱟᱥᱮ, ᱚᱱᱟ ᱢᱟᱨᱮ ᱵᱟᱠᱥᱚ ᱫᱚ ᱟᱨᱦᱚᱸ ᱪᱮᱫᱟᱜ ᱮᱢ ᱛᱩᱞ ᱟᱹᱜᱩᱭᱮᱫᱟ? ᱵᱟᱹᱵᱩᱣᱟᱜ ᱢᱟᱨᱮ ᱡᱟᱢᱟ ᱯᱮᱱᱴ ᱠᱚᱧ ᱧᱮᱞᱮᱫ ᱛᱟᱦᱮᱸᱫ᱾ ᱢᱟᱥᱮ ᱧᱮᱞ ᱢᱮ, ᱱᱚᱣᱟ ᱥᱚᱱᱟ ᱨᱮᱱᱟᱜ ᱦᱟᱨ ᱱᱤᱛ ᱦᱚᱸ ᱥᱤᱱᱟᱹᱢ ᱱᱟᱣᱟ ᱜᱮ ᱧᱮᱞᱚᱜ ᱠᱟᱱᱟ᱾ ᱚᱱᱟ ᱜᱮᱛᱚᱢ ᱫᱚᱦᱚ ᱥᱟᱨᱮᱡ ᱟᱠᱟᱫᱟ᱾ ᱵᱟᱹᱵᱩ ᱡᱚᱠᱷᱚᱱ ᱞᱟᱝ ᱵᱟᱹᱦᱩᱣᱟᱭᱟ, ᱱᱟᱣᱟ ᱵᱟᱹᱦᱩ ᱱᱚᱣᱟ ᱦᱟᱨᱤᱧ ᱦᱚᱨᱚᱜ ᱟᱭᱟ᱾ ᱛᱤᱱᱟᱹᱜ ᱮ ᱠᱷᱩᱞᱟᱹᱱᱚᱜᱼᱟ᱾ ᱚᱱᱟ ᱟᱸᱥ ᱨᱮᱜᱮ ᱛᱟᱦᱮᱱ ᱢᱮ᱾ ᱪᱮᱫᱟᱜ ᱵᱟᱹᱧ ᱛᱟᱦᱮᱱᱟ? ᱤᱧᱤᱡ ᱵᱟᱹᱵᱩ ᱠᱟᱱᱟᱭ᱾ ᱟᱪᱪᱷᱟ, ᱟᱪᱪᱷᱟ, ᱵᱟᱹᱵᱩ ᱮᱸᱜᱟᱛ, ᱵᱟᱹᱵᱩ ᱵᱟᱭ ᱵᱟᱹᱦᱩ ᱠᱟᱣᱱᱟ ᱛᱚ? ᱱᱟᱦᱟᱜ ᱡᱩᱜᱽ ᱨᱮᱱ ᱠᱚᱲᱟ ᱜᱤᱫᱽᱨᱟᱹ ᱢᱟ᱾ ᱵᱟᱝ, ᱵᱟᱝ, ᱚᱱᱟ ᱫᱚ ᱵᱟᱝ ᱦᱩᱭ ᱫᱟᱲᱮᱭᱟᱜᱼᱟ᱾ ᱵᱟᱹᱵᱩ ᱫᱚ ᱵᱷᱟᱜᱮ ᱞᱮᱠᱟᱧ ᱪᱤᱱᱦᱟᱹᱣᱮᱭᱟ᱾ ᱤᱧ ᱵᱟᱝ ᱵᱟᱲᱟᱭ ᱦᱚᱪᱚ ᱠᱟᱛᱮ ᱚᱱᱠᱟᱱ ᱠᱟᱹᱢᱤ ᱫᱚ ᱵᱟᱭ ᱠᱟᱹᱢᱤᱭᱟ᱾ ᱤᱧᱟᱹᱜ ᱦᱚᱸ ᱯᱟᱹᱛᱭᱟᱹᱣ, ᱚᱱᱠᱟᱱ ᱠᱟᱹᱢᱤ ᱫᱚ ᱵᱟᱭ ᱠᱟᱹᱢᱤᱭᱟ᱾ ᱱᱚᱜᱼᱚᱭ, ᱱᱚᱜᱼᱚᱭ ᱱᱚᱣᱟ ᱡᱟᱢᱟ ᱫᱚ ᱥᱟᱜᱟᱫ ᱨᱮᱞᱟᱝ ᱠᱤᱨᱤᱧ ᱟᱫᱮ ᱛᱟᱦᱮᱸᱫ᱾ ᱠᱟᱹᱴᱤᱡ ᱯᱚᱭᱫᱚᱝ ᱜᱚᱫ ᱟᱠᱟᱱᱟ᱾ ᱟᱹᱰᱤ ᱥᱮᱨᱢᱟ ᱦᱩᱭ ᱜᱚᱫ ᱟᱠᱟᱱᱟ ᱛᱚ᱾ ᱢᱟᱥᱮ, ᱱᱚᱣᱟ ᱥᱟᱹᱲᱤ ᱫᱚ ᱱᱚᱰᱮᱧ ᱫᱚᱦᱚ ᱟᱠᱟᱫᱟ, ᱜᱚᱴᱟᱧ ᱯᱤᱪᱷᱟᱹᱭᱮᱫᱟ, ᱧᱟᱢ ᱜᱮ ᱵᱟᱹᱧ ᱧᱟᱢ ᱮᱫᱟ᱾ ᱠᱤᱢᱤᱱ ᱢᱮ ᱞᱟᱹᱜᱤᱫ ᱮᱢ ᱫᱚᱦᱚ ᱟᱠᱟᱫᱟ ᱡᱟᱹᱱᱤᱡ᱾ ᱟᱫᱚ ᱵᱟᱝᱠᱷᱟᱱ, ᱤᱧᱟᱹᱜ ᱦᱚᱸᱛᱚ ᱥᱚᱠ ᱢᱮᱱᱟᱜ ᱛᱤᱧᱟ᱾ ᱟᱨ ᱪᱮᱫ ᱪᱮᱫ ᱮᱢ ᱫᱚᱦᱚ ᱟᱠᱟᱫᱟ? ᱟᱢ ᱫᱚ ᱪᱮᱫᱟᱜ ᱤᱧ ᱞᱟᱹᱭᱟᱢᱟ? ᱤᱧᱤᱡ ᱠᱤᱢᱤᱱ, ᱤᱧᱟᱹᱜ ᱢᱚᱱᱮᱨ ᱢᱚᱛᱚᱱᱤᱧ ᱥᱟᱡᱟᱣᱮᱭᱟ᱾ ᱱᱚᱣᱟ ᱛᱟᱞᱟᱨᱮ ᱟᱢ ᱫᱚ ᱡᱟᱦᱟᱱᱟᱜ ᱞᱟᱹᱭ ᱵᱟᱢ ᱧᱟᱢᱟ, ᱢᱮᱛᱟᱢ ᱠᱟᱹᱱᱟᱹᱧ᱾ ᱞᱟᱸᱫᱟ ᱦᱚᱪᱚ ᱠᱤᱫᱤᱧᱟᱢ ᱵᱟᱹᱵᱩ ᱮᱸᱜᱟᱛ᱾ ᱫᱟᱜ ᱫᱩᱞ ᱮᱴᱮᱫ ᱯᱚᱦᱟ ᱦᱟᱨᱟ ᱞᱮᱱᱠᱷᱟᱱ ᱮᱴᱮᱫ ᱫᱚ ᱵᱟᱝ ᱛᱟᱦᱮᱱᱟ, ᱥᱮ ᱫᱟᱜ ᱫᱩᱞ ᱨᱮᱱᱟᱜ ᱞᱟᱹᱠᱛᱤ ᱦᱚᱸ ᱵᱟᱝ ᱛᱟᱦᱮᱱᱟ᱾ ᱟᱢᱟᱜ ᱢᱤᱫᱩᱱ ᱛᱷᱩᱛᱤ ᱫᱚ ᱟᱞᱚᱢ ᱛᱷᱩᱛᱤᱭᱟᱹᱧᱟ᱾ ᱢᱤᱫᱩᱱ ᱨᱮᱱᱟᱜ ᱠᱟᱛᱷᱟᱢ ᱞᱟᱹᱭ ᱠᱮᱫ ᱠᱷᱟᱱ ᱩᱭᱦᱟᱹᱨ ᱜᱚᱫ ᱠᱤᱫᱟᱹᱧ᱾ ᱟᱸᱡᱚᱢ ᱢᱮ, ᱵᱟᱹᱨᱩᱰᱤ ᱢᱤᱫᱩᱱ ᱨᱮ, ᱦᱮᱸ, ᱵᱟᱹᱨᱩᱰᱤ ᱢᱤᱫᱩᱱ ᱨᱮ ᱢᱟᱨᱟᱝ ᱯᱮᱲᱟ ᱞᱮᱠᱟ ᱛᱮᱠᱚ ᱤᱫᱤ ᱠᱟᱫᱤᱧᱟ᱾ ᱢᱟᱭᱤᱠ ᱥᱟᱢᱟᱝ ᱨᱮ ᱛᱤᱸᱜᱩ ᱠᱟᱛᱮ ᱡᱚᱠᱷᱚᱱᱤᱧ ᱞᱟᱹᱭ ᱜᱚᱫ ᱠᱮᱫᱟ, "ᱟᱵᱚᱨᱮᱱ ᱜᱤᱫᱽᱨᱟᱹ ᱜᱮᱠᱚ ᱦᱩᱭᱩᱜ ᱠᱟᱱᱟ ᱟᱵᱚᱨᱮᱱ ᱟᱜᱟᱢ, ᱱᱩᱠᱩ ᱜᱮ ᱟᱜᱟᱢ ᱫᱤᱱ ᱨᱮᱱ ᱥᱟᱶᱛᱟ ᱫᱚᱠᱚ ᱨᱤᱞᱟᱹᱢᱟᱞᱟᱭᱟ᱾ ᱤᱱᱟᱹᱛᱮ ᱥᱟᱶᱛᱟ ᱠᱷᱟᱹᱛᱤᱨ ᱟᱵᱚᱨᱮᱱ ᱜᱤᱫᱽᱨᱟᱹ ᱫᱚ ᱚᱱᱠᱟ ᱵᱷᱟᱵᱽ ᱛᱮᱜᱮ ᱦᱟᱨᱟ ᱨᱟᱠᱟᱵ ᱦᱩᱭᱩᱜ ᱛᱟᱵᱚᱱᱟ᱾" ᱟᱨᱦᱚᱸ ᱪᱮᱫ ᱠᱚᱪᱚᱧ ᱞᱟᱹᱭ ᱞᱮᱫ, ᱦᱚᱲ ᱱᱩᱱᱟᱹᱜ ᱛᱤ ᱠᱚ ᱛᱷᱟᱭᱚ ᱞᱮᱫᱟ, ᱞᱩᱛᱩᱨ ᱥᱟᱱᱟᱢ ᱛᱟᱞᱢᱟᱞᱟᱣ ᱞᱮᱱ ᱛᱤᱧᱟ᱾ ᱥᱟᱶᱛᱟ ᱥᱩᱥᱟᱹᱨ ᱠᱷᱟᱹᱛᱤᱨ ᱩᱱᱟᱹᱜ ᱮᱢ ᱠᱟᱹᱢᱤ ᱛᱟᱦᱮᱸᱫ, ᱢᱮᱱᱠᱷᱟᱱ ᱛᱤᱥ ᱨᱮᱦᱚᱸ ᱤᱧᱟᱹᱜ ᱠᱟᱛᱷᱟ ᱛᱚ ᱵᱟᱢ ᱞᱟᱹᱭ ᱵᱟᱲᱟ ᱟᱠᱟᱫᱟ᱾ ᱵᱩᱡᱷᱟᱹᱣᱟᱹᱧ ᱵᱟᱹᱵᱩ ᱮᱸᱜᱟᱛ, ᱞᱟᱹᱭ ᱞᱟᱹᱠᱛᱤ ᱛᱟᱦᱮᱸ ᱠᱟᱱᱟ, ᱪᱮᱫᱟᱜ ᱥᱮ ᱟᱢᱟᱜ ᱥᱚᱯᱚᱦᱚᱫ ᱵᱮᱜᱚᱨ ᱚᱦᱚᱧ ᱠᱟᱹᱢᱤ ᱫᱟᱲᱮ ᱠᱮᱭᱟ᱾ ᱵᱟᱨᱥᱤᱧ ᱯᱮ ᱢᱟᱦᱟ ᱵᱟᱢ ᱦᱤᱡᱩᱜ ᱛᱟᱦᱮᱸᱫ᱾ ᱚᱲᱟᱜ ᱨᱮ ᱵᱟᱹᱵᱩ ᱟᱛᱮ ᱞᱩᱠᱩᱫ ᱞᱩᱠᱩᱫ ᱤᱧ ᱛᱟᱦᱮᱱ ᱛᱟᱦᱮᱸᱫ᱾ ᱧᱤᱫᱟᱹ ᱧᱩᱛᱟᱹᱛ, ᱫᱟᱜ ᱡᱟᱹᱯᱩᱫ, ᱛᱟᱞᱟ ᱧᱤᱫᱟᱹᱢ ᱨᱩᱣᱟᱹᱲ ᱛᱟᱦᱮᱸᱫ᱾ ᱮᱱᱛᱮ ᱨᱮᱦᱚᱸ ᱟᱢᱟᱜ ᱢᱚᱱᱮ ᱨᱮ ᱟᱹᱲᱤᱥ ᱵᱟᱝ ᱛᱟᱦᱮᱸ ᱠᱟᱱᱟ, ᱵᱚᱨᱚᱱᱮᱢ ᱞᱟᱹᱭ ᱛᱟᱦᱮᱸ, ᱟᱢ ᱞᱮᱠᱟᱱ ᱢᱟᱥᱴᱟᱨ ᱦᱚᱲ ᱡᱩᱫᱤ ᱥᱟᱶᱛᱟ ᱥᱩᱥᱟᱹᱨ ᱠᱟᱹᱢᱤ ᱨᱮ ᱵᱟᱭ ᱛᱟᱦᱮᱱᱟ, ᱛᱚᱵᱮ ᱠᱷᱟᱱ ᱱᱮ ᱦᱚᱲ ᱫᱚ ᱢᱟᱨᱥᱟᱞ ᱰᱟᱦᱟᱨ ᱛᱮᱫᱚ ᱪᱤᱠᱟᱹ ᱛᱮᱠᱚ ᱛᱟᱲᱟᱢᱟ? ᱥᱟᱱᱟᱢᱟᱜ ᱢᱚᱱᱮ ᱢᱮᱱᱟᱜ ᱛᱤᱧᱟ ᱵᱟᱹᱵᱩ ᱮᱸᱜᱟᱛ᱾ ᱦᱮᱸ, ᱠᱷᱟᱹᱞᱤ ᱢᱤᱫ ᱫᱤᱱᱮᱢ ᱮᱜᱮᱨ ᱞᱤᱫᱤᱧ ᱛᱟᱦᱮᱸ᱾ ᱢᱚᱱᱮ ᱢᱮᱱᱟᱜ ᱛᱤᱧᱟ, ᱢᱤᱫ ᱫᱤᱱ ᱛᱟᱞᱟ ᱧᱤᱫᱟᱹ ᱨᱩᱣᱟᱹᱲ ᱠᱟᱛᱮᱢ ᱞᱟᱹᱭ ᱠᱮᱫᱟ, ᱫᱟᱠᱟ ᱵᱟᱹᱧ ᱡᱚᱢᱟ, ᱪᱮᱫᱟᱜ ᱥᱮ ᱦᱟᱹᱨᱩ ᱛᱟᱠᱚ ᱴᱷᱮᱱ ᱠᱷᱚᱱ ᱡᱚᱢ ᱠᱟᱛᱮᱧ ᱦᱤᱡᱩᱜ ᱠᱟᱱᱟ᱾ ᱞᱟᱹᱭ ᱠᱮᱫᱟᱢ, ᱤᱧᱟᱹᱜ ᱫᱟᱠᱟ ᱩᱛᱩ ᱫᱚ ᱱᱮᱛᱟᱨ ᱫᱚ ᱠᱟᱸᱥᱟ ᱜᱮᱢ ᱵᱩᱡᱷᱟᱹᱣ ᱮᱫᱟ ᱥᱮ ᱪᱮᱛᱟ? ᱢᱟᱨᱟᱝᱵᱟ, ᱚᱲᱟᱜ ᱨᱮ ᱢᱮᱱᱟᱜ ᱯᱮᱭᱟ? ᱢᱟᱨᱟᱝᱵᱟ, ᱚᱲᱟᱜ ᱨᱮ ᱢᱮᱱᱟᱜ ᱯᱮᱭᱟ? ᱫᱩᱥᱮ ᱫᱩᱥᱮ ᱧᱮᱞᱮ ᱢᱮ, ᱚᱠᱚᱭᱮ ᱦᱮᱡ ᱟᱠᱟᱱᱟ? ᱟᱢ ᱫᱚ ᱚᱠᱚᱭ ᱵᱟᱹᱵᱩ? ᱵᱟᱢ ᱴᱷᱟᱹᱣᱠᱟᱹᱧ ᱠᱟᱱᱟ ᱢᱟᱨᱟᱝ ᱟᱭᱳ? ᱤᱧ ᱫᱚ ᱨᱚᱢᱮᱱ, ᱵᱟᱨᱩᱰᱤ ᱨᱮ ᱚᱲᱟᱜ ᱛᱤᱧ᱾ ᱚᱠᱚᱭᱮ ᱦᱮᱡ ᱟᱠᱟᱱᱟ ᱜᱚ? ᱵᱟᱨᱩᱰᱤ ᱨᱚᱢᱮᱱ᱾ ᱳᱦᱳ, ᱵᱟᱫᱚᱞ ᱦᱚᱯᱚᱱ ᱛᱮᱫ ᱡᱟᱹᱱᱤᱡ᱾ ᱟᱹᱜᱩᱭᱮᱢ ᱵᱷᱤᱛᱨᱤ ᱥᱮᱫ᱾ ᱫᱮᱞᱟ ᱵᱟᱹᱵᱩ, ᱢᱟ ᱱᱚᱰᱮ ᱫᱩᱲᱩᱵ ᱢᱮ᱾ ᱡᱚᱦᱟᱨ ᱢᱟᱨᱟᱝ ᱵᱟ, ᱢᱟᱨᱟᱝ ᱟᱭᱳ, ᱟᱢ ᱦᱚᱸ᱾ ᱟᱢ ᱫᱚ ᱵᱟᱫᱚᱞ ᱦᱚᱯᱚᱱ ᱥᱮ? ᱦᱳᱭ᱾ ᱵᱩᱡᱷᱟᱹᱣ ᱟᱠᱟᱫᱟᱹᱧ᱾ ᱟᱢ ᱦᱚᱸᱛᱚ ᱱᱟᱜᱟᱨ ᱨᱮᱢ ᱪᱟᱹᱠᱨᱤ ᱠᱟᱱᱟ, ᱦᱮᱸ ᱥᱮ? ᱦᱳᱭ᱾ ᱛᱟᱦᱚᱞᱮ ᱵᱟᱹᱵᱩ, ᱚᱠᱟ ᱞᱮᱠᱟᱢ ᱩᱭᱦᱟᱹᱨ ᱜᱚᱫ ᱠᱮᱫ ᱞᱤᱧᱟ? ᱱᱚᱛᱮ ᱜᱤᱧ ᱦᱮᱡ ᱞᱮᱱᱟ ᱢᱟᱨᱟᱝ ᱵᱟ᱾ ᱢᱚᱱᱮ ᱠᱤᱫᱟᱹᱧ ᱧᱟᱯᱟᱢ ᱛᱚᱨᱟ ᱞᱮᱱ ᱜᱤᱧ᱾ ᱱᱟᱯᱟᱭ ᱠᱟᱛᱷᱟ᱾ ᱵᱟᱫᱚᱞ ᱪᱮᱫ ᱞᱮᱠᱟ ᱢᱮᱱᱟᱭᱟ? ᱵᱟᱵᱟ ᱫᱚ ᱱᱟᱯᱟᱭ ᱜᱮᱭᱟᱭ᱾ ᱟᱢᱟᱜ ᱠᱟᱛᱷᱟ ᱫᱚ ᱫᱚᱢᱮᱭ ᱞᱟᱹᱭᱟ᱾ ᱞᱟᱹᱭ ᱵᱟᱠᱷᱟᱱᱮ ᱪᱮᱛᱟ, ᱜᱟᱛᱮ ᱞᱤᱧ ᱛᱟᱦᱮᱸ ᱠᱟᱱᱟ ᱛᱷᱚ᱾ ᱱᱮ ᱵᱟᱹᱵᱩ, ᱛᱤ ᱡᱟᱸᱜᱟ ᱟᱹᱨᱩᱵᱚᱜ ᱢᱮ᱾ ᱱᱟᱜᱟᱨ ᱠᱷᱚᱱ ᱫᱚ ᱛᱤᱥᱮᱢ ᱦᱮᱡ ᱟᱠᱟᱱᱟ? ᱯᱮ ᱢᱟᱦᱟ ᱜᱟᱱ ᱦᱩᱭᱩᱜ ᱠᱟᱱᱟ᱾ ᱥᱚᱦᱚᱨ ᱵᱟᱡᱟᱨ ᱨᱮᱯᱮ ᱛᱟᱦᱮᱱᱟ ᱵᱟᱹᱵᱩ, ᱟᱹᱛᱩ ᱫᱤᱥᱚᱢ ᱫᱚ ᱵᱟᱝ ᱯᱮ ᱠᱩᱥᱤᱭᱟᱜᱼᱟ᱾ ᱵᱟᱝ ᱢᱟᱨᱟᱝ ᱵᱟ, ᱚᱱᱠᱟᱱ ᱠᱟᱛᱷᱟ ᱫᱚ ᱵᱟᱝ ᱠᱟᱱᱟ᱾ ᱦᱮᱸᱫᱟ ᱵᱟᱹᱵᱩ, ᱵᱤᱡᱚᱭ ᱥᱟᱞᱟᱜ ᱫᱚᱢ ᱧᱟᱯᱟᱢ ᱜᱮᱭᱟ ᱥᱮ? ᱱᱩᱭ ᱵᱩᱲᱦᱤ ᱠᱷᱟᱹᱞᱤ ᱟᱭᱤᱡ ᱜᱤᱫᱽᱨᱟᱹᱣᱟᱜ ᱠᱟᱛᱷᱟ ᱜᱮ ᱠᱩᱞᱤ ᱠᱚᱣᱟ᱾ ᱩᱱ ᱥᱟᱺᱜᱤᱧ ᱠᱷᱚᱱ ᱨᱚᱢᱮᱱᱮ ᱦᱮᱡ ᱟᱠᱟᱱᱟ, ᱡᱤᱨᱟᱹᱣ ᱦᱚᱪᱚᱣᱟᱭ ᱢᱮ᱾ ᱵᱟᱨ ᱥᱮᱨᱢᱟ ᱦᱩᱭ ᱜᱚᱫ ᱟᱠᱟᱱᱟ᱾ ᱵᱟᱰᱟᱭᱟᱹᱧ ᱢᱟᱨᱟᱝ ᱟᱭᱳ᱾ ᱵᱟᱲᱟᱭᱟᱢ? ᱟᱨ ᱪᱮᱫ ᱮᱢ ᱵᱟᱲᱟᱭᱟ? ᱵᱤᱡᱚᱭ ᱥᱟᱶᱮᱢ ᱧᱟᱯᱟᱢ ᱵᱟᱲᱟᱜ ᱜᱮᱭᱟ? ᱡᱟᱦᱟᱱᱟᱜ ᱮ ᱞᱟᱹᱭ ᱜᱮᱭᱟ? ᱛᱷᱤᱨᱮᱱ ᱫᱚᱢ ᱵᱟᱹᱵᱩ, ᱧᱟᱯᱟᱢ ᱜᱮᱭᱟᱢ? ᱦᱳᱭ᱾ ᱪᱮᱫ ᱞᱮᱠᱟ ᱢᱮᱱᱟᱭᱟ? ᱟᱹᱞᱤᱧᱟᱜ ᱠᱟᱛᱷᱟ ᱠᱚᱭ ᱞᱟᱹᱭ ᱜᱮᱭᱟ ᱥᱮ? ᱟᱹᱞᱤᱧ ᱠᱤ ᱥᱟᱹᱨᱤ ᱥᱟᱹᱨᱤ ᱦᱤᱲᱤᱧ ᱠᱮᱫ ᱞᱤᱧᱟ? ᱵᱟᱝ, ᱵᱟᱭ ᱦᱤᱲᱤᱧ ᱟᱠᱟᱫ ᱵᱤᱱᱟ᱾ ᱛᱚᱵᱮ ᱠᱷᱟᱱ ᱪᱮᱫᱟᱜ ᱵᱟᱭ ᱦᱤᱡᱩᱜᱼᱟ ᱵᱟᱹᱵᱩ? ᱪᱤᱴᱷᱤ ᱦᱚᱸ ᱛᱚᱭ ᱵᱷᱮᱡᱟ ᱫᱟᱲᱮ ᱠᱮᱭᱟ᱾ ᱪᱤᱠᱟᱹᱛᱤᱧ ᱞᱟᱹᱭᱟ ᱢᱟᱨᱟᱝ ᱵᱟ? ᱤᱧᱟᱜ ᱜᱮ ᱢᱚᱞᱚᱝ ᱵᱟᱹᱲᱤᱡᱼᱟ᱾ ᱟᱹᱵᱤᱱ ᱴᱷᱮᱱ ᱞᱟᱹᱞᱟᱹᱭ ᱤᱧ ᱦᱮᱡ ᱟᱠᱟᱱᱟ᱾ ᱪᱮᱫ ᱦᱩᱭ ᱟᱠᱟᱱᱟ ᱤᱧᱤᱡ ᱵᱤᱡᱚᱭᱟᱜ? ᱞᱟᱹᱭ ᱢᱮ ᱨᱚᱢᱮᱱ, ᱞᱟᱹᱭ ᱢᱮ᱾ ᱟᱞᱮ ᱡᱷᱚᱛᱚ ᱜᱟᱛᱮ ᱠᱚ ᱟᱛᱮᱫ ᱩᱱᱟᱹᱜ ᱞᱮ ᱵᱟᱨᱚᱱ ᱠᱮᱫᱮ ᱨᱮᱦᱚᱸ ᱵᱟᱭ ᱟᱸᱡᱚᱢ ᱞᱮᱫᱟ᱾ ᱪᱮᱫ ᱮ ᱪᱤᱠᱟᱹ ᱟᱠᱟᱫᱟ ᱵᱤᱡᱚᱭ ᱫᱚ? ᱵᱟᱹᱦᱩ ᱠᱟᱱᱟᱭ᱾ ᱪᱮᱫ ᱠᱟᱛᱷᱟᱢ ᱞᱟᱹᱭ ᱠᱮᱫᱟ ᱵᱟᱹᱵᱩ? ᱦᱳᱭ ᱢᱟᱨᱟᱝ ᱟᱭᱳ, ᱢᱤᱫ ᱥᱮᱨᱢᱟ ᱠᱷᱚᱱ ᱦᱚᱸ ᱡᱟᱹᱥᱛᱤ ᱦᱩᱭᱩᱜ ᱠᱟᱱᱟ ᱵᱤᱡᱚᱭ ᱫᱟ ᱮᱴᱟᱜ ᱡᱟᱹᱛ ᱨᱤᱱᱤᱡ ᱠᱩᱲᱤ ᱦᱚᱯᱚᱱᱮ ᱵᱟᱯᱞᱟ ᱟᱠᱟᱫᱮᱭᱟ᱾ ᱢᱤᱫᱴᱟᱝ ᱜᱤᱫᱽᱨᱟᱹ ᱦᱚᱸᱭ ᱦᱩᱭ ᱟᱠᱟᱱ ᱛᱟᱭᱟ᱾ ᱱᱚᱣᱟ ᱠᱟᱛᱷᱟ ᱟᱸᱡᱚᱢ ᱞᱟᱹᱜᱤᱫ ᱱᱩᱱ ᱫᱤᱱ ᱵᱟᱧᱪᱟᱣ ᱢᱤᱱᱟᱹᱧᱟ᱾ ᱩᱯᱷ, ᱪᱟᱸᱫᱚ ᱵᱚᱸᱜᱟ᱾ ᱟᱞᱚᱢ ᱨᱟᱜᱟ ᱵᱟᱹᱵᱩ ᱮᱸᱜᱟᱛ, ᱟᱞᱚᱢ ᱨᱟᱜᱟ᱾ ᱚᱠᱚᱭ ᱞᱟᱹᱜᱤᱫ ᱢᱮᱫ ᱫᱟᱜ ᱮᱢ ᱡᱚᱨᱚᱭᱮᱫᱟ? ᱱᱚᱣᱟ ᱡᱤᱭᱚᱱ ᱨᱮ ᱪᱮᱫ ᱤᱧ ᱯᱟᱯ ᱞᱮᱫ ᱛᱮ ᱱᱚᱝᱠᱟ ᱠᱟᱛᱷᱟ ᱟᱸᱡᱚᱢ ᱦᱩᱭᱮᱱ ᱛᱤᱧᱟ? ᱢᱟᱨᱟᱝᱵᱟ, ᱢᱟᱨᱟᱝ ᱟᱭᱳ, ᱤᱧ ᱫᱚ ᱤᱠᱟᱹ ᱠᱟᱹᱧ ᱵᱤᱱ᱾ ᱤᱧ ᱫᱚ ᱠᱷᱟᱹᱞᱤ ᱠᱷᱚᱵᱚᱨ ᱮᱢᱚᱜ ᱜᱤᱧ ᱦᱮᱡ ᱞᱮᱱᱟ᱾ ᱵᱟᱝ ᱵᱟᱹᱵᱩ, ᱟᱢᱟᱜ ᱫᱚ ᱠᱟᱹᱭ ᱫᱚ ᱵᱟᱹᱱᱩᱜ᱾ ᱠᱟᱹᱭ ᱫᱚ ᱤᱧᱟᱹᱜ᱾ 40 ᱥᱮᱨᱢᱟ ᱢᱟᱥᱴᱟᱨᱤ ᱠᱟᱛᱮ ᱱᱩᱱᱟᱹᱜ ᱜᱤᱫᱽᱨᱟᱹᱧ ᱦᱚᱲ ᱠᱮᱫ ᱠᱚᱣᱟ, ᱢᱮᱱᱠᱷᱟᱱ ᱤᱧᱤᱡ ᱜᱤᱫᱽᱨᱟᱹ ᱜᱮ ᱵᱟᱹᱧ ᱦᱚᱲ ᱫᱟᱲᱮᱭᱟᱫᱮᱭᱟ᱾ ᱡᱤᱭᱚᱱ ᱨᱮ ᱱᱩᱱ ᱢᱟᱨᱟᱝ ᱦᱟᱹᱨᱩ ᱠᱟᱛᱮ ᱫᱚ ᱪᱤᱠᱟᱹᱛᱮ ᱵᱟᱧᱪᱟᱣ ᱤᱧ ᱛᱟᱦᱮᱱᱟ? ᱨᱚᱢᱮᱱ, ᱱᱚᱣᱟ ᱞᱟᱹᱜᱤᱫ ᱫᱚ ᱵᱤᱡᱚᱭᱟᱜ ᱫᱚ ᱠᱟᱹᱭ ᱵᱟᱹᱱᱩᱜᱼᱟ᱾ ᱠᱟᱹᱭ ᱫᱚ ᱤᱧᱟᱹᱜ᱾ ᱠᱟᱹᱭᱫᱤ ᱫᱚ ᱤᱧ᱾ ᱥᱟᱱᱛᱟᱲ ᱦᱩᱭ ᱠᱟᱛᱮ ᱨᱮᱦᱚᱸ ᱤᱧᱤᱡ ᱜᱤᱫᱽᱨᱟᱹ ᱥᱟᱱᱛᱟᱲ ᱞᱮᱠᱟ ᱫᱚ ᱵᱟᱹᱧ ᱛᱮᱭᱟᱨ ᱫᱟᱲᱮᱭᱟᱫᱮᱭᱟ᱾ ᱤᱧᱟᱹᱜ ᱜᱮ ᱠᱟᱹᱢᱤ ᱨᱮ ᱚᱠᱟᱨᱮ ᱪᱚ ᱠᱚᱢ ᱡᱳᱨ ᱛᱟᱦᱮᱸ ᱠᱟᱱ ᱠᱷᱟᱹᱛᱤᱨ᱾ ᱵᱟᱝ ᱵᱟᱹᱵᱩ ᱟᱯᱟᱛ, ᱠᱟᱹᱭᱫᱤ ᱫᱚ ᱟᱢ ᱫᱚ ᱵᱟᱝ, ᱠᱟᱹᱭᱫᱤ ᱫᱚ ᱤᱧ᱾ ᱟᱭᱳ ᱦᱩᱭ ᱠᱟᱛᱮ ᱡᱟᱦᱟᱸ ᱫᱩᱞᱟᱹᱲ ᱟᱛᱮᱧ ᱪᱮᱨᱮᱡ ᱦᱟᱨᱟ ᱞᱮᱫᱮᱭᱟ, ᱚᱱᱟ ᱫᱩᱞᱟᱹᱲ ᱮᱢᱜᱮ ᱤᱧᱟᱹᱜ ᱠᱟᱹᱭ ᱛᱟᱦᱮᱸ ᱠᱟᱱᱟ᱾ ᱤᱧᱟᱹᱜ ᱨᱮᱸᱜᱮᱡ, ᱤᱧᱟᱹᱜ ᱫᱩᱠ, ᱤᱧᱟᱹᱜ ᱟᱸᱥ ᱫᱮᱭᱟ ᱠᱟᱛᱮ ᱨᱮᱦᱚᱸ ᱵᱟᱹᱵᱩᱣᱟᱜ ᱥᱩᱠ ᱠᱷᱟᱹᱛᱤᱨ ᱡᱟᱦᱟᱸ ᱫᱩᱞᱟᱹᱲᱤᱧ ᱮᱢ ᱟᱠᱟᱫᱮᱭᱟ, ᱚᱱᱟ ᱫᱩᱞᱟᱹᱲ ᱜᱮ ᱤᱧᱟᱹᱜ ᱠᱟᱹᱭ ᱛᱟᱦᱮᱸ ᱠᱟᱱᱟ᱾ ᱠᱟᱹᱭᱫᱤ ᱫᱚ ᱤᱧ ᱜᱮ᱾ ᱱᱚᱣᱟ ᱫᱷᱟᱹᱨᱛᱤ ᱨᱮ ᱵᱟᱧᱪᱟᱜ ᱦᱚᱠ ᱤᱧᱟᱹᱜ ᱵᱟᱹᱱᱩᱜᱼᱟ᱾ ᱢᱟᱨᱟᱝ ᱟᱭᱳ, ᱟᱢᱟᱜ ᱫᱩᱠ ᱫᱚᱧ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱡᱟᱦᱟᱸ ᱥᱟᱹᱨᱤᱭᱟ ᱚᱱᱟ ᱫᱚ ᱪᱤᱠᱟᱹᱛᱤᱧ ᱪᱩᱯ ᱫᱚᱦᱚ ᱫᱟᱲᱮᱭᱟᱜᱼᱟ ᱢᱟᱨᱟᱝ ᱟᱭᱳ? ᱳ ᱪᱟᱸᱫᱚ, ᱤᱧ ᱥᱚᱢᱟᱭ ᱦᱟᱸᱥᱫᱟ, ᱢᱤᱫ ᱚᱠᱛᱚ ᱨᱤᱱᱤᱡ ᱧᱩᱛᱩᱢᱟᱱ ᱥᱟᱶᱛᱟ ᱥᱩᱥᱟᱹᱨᱤᱭᱟᱹ, ᱵᱟᱹᱧ ᱥᱟᱦᱟᱣ ᱫᱟᱲᱮᱭᱟᱜ ᱠᱟᱱᱟ ᱱᱚᱣᱟ ᱡᱚᱞᱚᱱ᱾ ᱥᱟᱶᱛᱟ ᱥᱩᱥᱟᱹᱨ ᱞᱟᱹᱜᱤᱫ ᱫᱤᱥᱚᱢ ᱦᱚᱲ ᱥᱟᱢᱟᱝ ᱛᱤᱱᱟᱹᱜ ᱠᱟᱛᱷᱟᱧ ᱞᱟᱹᱭ ᱟᱠᱟᱫᱟ, ᱢᱮᱱᱠᱷᱟᱱ ᱤᱧᱟᱹᱜ ᱜᱷᱟᱨᱚᱸᱡᱽ ᱜᱮ ᱵᱟᱹᱧ ᱥᱩᱥᱟᱹᱨ ᱫᱟᱲᱮᱭᱟᱫᱟ᱾ ᱚᱠᱟ ᱞᱟᱡᱟᱣ ᱛᱮ ᱫᱤᱥᱚᱢ ᱦᱚᱲ ᱴᱷᱮᱱ ᱢᱮᱫᱦᱟᱧ ᱥᱚᱫᱚᱨ ᱛᱤᱧᱟ? ᱦᱤᱨᱠᱟᱹᱧ ᱯᱮ ᱫᱤᱥᱚᱢ ᱦᱚᱲ, ᱪᱷᱤ ᱛᱷᱩ ᱟᱹᱧ ᱯᱮ ᱫᱤᱥᱚᱢ ᱦᱚᱲ᱾ ᱨᱚᱢᱮᱱ, ᱱᱚᱝᱠᱟᱱ ᱠᱷᱚᱵᱚᱨ ᱥᱟᱶᱛᱮ ᱵᱤᱥ ᱪᱮᱫᱟᱜ ᱵᱟᱢ ᱟᱹᱜᱩ ᱛᱚᱨᱟ ᱞᱮᱫᱟ? ᱢᱟᱨᱟᱝᱵᱟ, ᱢᱟᱨᱟᱝᱵᱟ, ᱪᱤᱠᱟᱹᱭᱮᱱᱟᱢ ᱢᱟᱨᱟᱝᱵᱟ? ᱵᱟᱹᱵᱩ ᱟᱯᱟᱛ᱾ ᱪᱤᱠᱟᱹᱭᱮᱱᱟᱢ? ᱨᱚᱲ ᱢᱮ᱾ ᱵᱟᱹᱵᱩ ᱟᱯᱟᱛ, ᱪᱮᱫᱟᱜ ᱵᱟᱢ ᱨᱚᱲ ᱠᱟᱱᱟ ᱵᱟᱹᱵᱩ ᱟᱯᱟᱛ? ᱨᱚᱲ ᱢᱮ ᱵᱟᱹᱵᱩ ᱟᱯᱟᱛ᱾ ᱢᱟᱨᱟᱝᱵᱟ᱾ ᱵᱟᱹᱵᱩ ᱟᱯᱟᱛ᱾ ᱢᱟᱨᱟᱝᱵᱟ᱾ ᱵᱟᱹᱵᱩ ᱮᱸᱜᱟᱛ᱾ ᱪᱮᱫᱟᱜ ᱵᱟᱢ ᱨᱚᱲ ᱠᱟᱱᱟ? ᱵᱟᱹᱵᱩ ᱮᱸᱜᱟᱛ᱾ ᱦᱟᱹᱱᱤ ᱧᱮᱞᱮ ᱢᱮ᱾ ᱦᱟᱹᱱᱤ ᱧᱮᱞᱮ ᱢᱮ, ᱟᱞᱟᱝᱤᱡ ᱵᱤᱡᱚᱭ᱾ ᱫᱤᱥᱚᱢ ᱜᱚᱜ ᱠᱟᱛᱮ ᱦᱤᱡᱩᱜ ᱠᱟᱱᱟ᱾ ᱵᱟᱹᱵᱩ ᱟᱯᱟᱛ᱾ ᱢᱟᱨᱟᱝ ᱵᱟ᱾ ᱪᱮᱫᱟᱜ ᱵᱟᱢ ᱨᱚᱲ ᱠᱟᱱᱟ ᱵᱟᱹᱵᱩ ᱟᱯᱟᱛ? ᱢᱟᱨᱟᱝ ᱵᱟ᱾ ᱨᱚᱲ ᱢᱮ ᱵᱟᱹᱵᱩ ᱟᱯᱟᱛ᱾ ᱢᱟᱨᱟᱝ ᱵᱟ᱾ ᱵᱟᱹᱵᱩ ᱟᱯᱟᱛ᱾ ᱦᱮᱡ ᱫᱟᱲᱮᱭᱟᱜ ᱟᱹᱧ, ᱵᱤᱡᱚᱭ ᱫᱟ? ᱟᱨᱮ, ᱨᱚᱢᱮᱱ! ᱫᱮᱞᱟ, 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 ᱦᱤᱡᱩᱜ ᱢᱮ, ᱫᱮᱞᱟ᱾ ᱦᱮᱸᱭᱟ, ᱟᱹᱰᱤ ᱫᱤᱱ ᱫᱤᱥᱚᱢ ᱨᱮᱢ ᱛᱟᱦᱮᱸᱭᱮᱱᱟ? ᱪᱮᱫ ᱵᱮᱯᱟᱨ? ᱵᱟᱯᱞᱟ ᱠᱟᱛᱷᱟ ᱪᱟᱞᱟᱜ ᱠᱟᱱᱟ ᱥᱮ ᱪᱮᱛᱟ? ᱵᱤᱡᱚᱭ ᱫᱟ᱾ ᱟᱨᱮ, ᱨᱟᱜ ᱮᱫᱟᱢ ᱪᱮᱫᱟᱜ? ᱪᱮᱫ ᱪᱤᱠᱟ ᱟᱠᱟᱱᱟ? ᱤᱠᱟᱹ ᱠᱟᱹᱧ ᱢᱮ ᱵᱤᱡᱚᱭ ᱫᱟ, ᱤᱧ ᱫᱚ ᱟᱹᱰᱤ ᱢᱟᱨᱟᱝ ᱠᱟᱹᱭᱫᱷᱤ᱾ ᱦᱮᱸ, ᱞᱟᱹᱭᱟᱢ ᱛᱚ, ᱪᱮᱫ ᱪᱤᱠᱟ ᱟᱠᱟᱱᱟ? ᱪᱤᱞᱤᱭᱟ? ᱛᱷᱤᱨᱮᱱ ᱫᱚᱢ? ᱟᱯᱮ ᱚᱲᱟᱜ ᱤᱧ ᱪᱟᱞᱟᱣ ᱞᱮᱱᱟ᱾ ᱟᱞᱮ ᱚᱲᱟᱜ ᱮᱢ ᱪᱟᱞᱟᱣ ᱞᱮᱱᱟ? ᱦᱳᱭ᱾ ᱤᱧ ᱵᱟᱵᱟ ᱠᱤ ᱤᱧ ᱟᱭᱳ ᱥᱟᱶ? ᱦᱳᱭ, ᱧᱟᱯᱟᱢ ᱞᱤᱱᱟᱹᱧ᱾ ᱱᱟᱯᱟᱭ ᱜᱮ ᱢᱮᱱᱟᱜ ᱠᱤᱱᱟ ᱛᱚ? ᱵᱤᱡᱚᱭ ᱫᱟ, ᱟᱢᱟᱜ ᱠᱟᱛᱷᱟ ᱞᱮᱠᱟᱛᱮ ᱟᱢᱟᱜ ᱠᱟᱛᱷᱟᱧ ᱞᱟᱹᱭ ᱠᱮᱫ ᱠᱷᱟᱱ᱾ ᱨᱚᱢᱮᱱ, ᱨᱚᱢᱮᱱ, ᱯᱩᱥᱴᱟᱹᱣ ᱥᱟᱺᱦᱤᱡ ᱞᱟᱹᱭᱟᱹᱧ ᱢᱮ, ᱪᱮᱫ ᱪᱤᱠᱟ ᱟᱠᱟᱱᱟ? ᱫᱚᱢᱮ ᱠᱤᱱ ᱨᱟᱜ ᱵᱟᱲᱟ ᱠᱮᱫᱟ᱾ ᱟᱨ ᱟᱢ ᱵᱟᱵᱟ ᱫᱚ? ᱤᱧ ᱵᱟ ᱫᱚ? Heart attack. ᱨᱚᱢᱮᱱ! ᱨᱚᱢᱮᱱ! ᱪᱮᱫ ᱠᱟᱛᱷᱟᱢ ᱟᱸᱡᱚᱢ ᱟᱹᱫᱤᱧᱟ ᱭᱟ? ᱪᱮᱫ ᱠᱟᱛᱷᱟᱢ ᱟᱸᱡᱚᱢ ᱟᱹᱫᱤᱧᱟ? ᱠᱟᱹᱭᱫᱷᱤ ᱫᱚ ᱤᱧ ᱜᱮ ᱵᱤᱡᱚᱭ ᱫᱟ᱾ ᱟᱢᱟᱜ ᱠᱟᱛᱷᱟ ᱢᱤᱫ ᱥᱮᱨᱢᱟ ᱠᱷᱚᱱ ᱡᱟᱹᱥᱛᱤ ᱪᱩᱠᱩ ᱨᱮ ᱫᱚᱦᱚ ᱠᱟᱛᱮ ᱪᱮᱫᱟᱜ ᱞᱟᱹᱞᱟᱹᱭᱤᱧ ᱪᱟᱞᱟᱣ ᱮᱱᱟ? ᱵᱟᱹᱧ ᱞᱟᱹᱭ ᱞᱮᱠᱷᱟᱱ ᱢᱟᱨᱟᱝ ᱵᱟ ᱫᱚ ᱡᱟᱹᱱᱤᱡ ᱵᱟᱭ ᱟᱱᱟᱯᱩᱨᱤ ᱠᱚᱜᱼᱟ᱾ ᱨᱚᱢᱮᱱ᱾ ᱤᱧ ᱞᱮᱠᱟᱱ ᱠᱟᱹᱭᱫᱷᱤ ᱫᱚ ᱥᱟᱥᱮᱛ ᱮᱢᱟᱭ ᱢᱮ ᱵᱤᱡᱚᱭ ᱫᱟ, ᱥᱟᱥᱮᱛ ᱮᱢᱟᱭ ᱢᱮ᱾ ᱵᱟᱝ ᱨᱚᱢᱮᱱ, ᱵᱟᱝ᱾ ᱠᱟᱹᱭᱫᱷᱤ ᱫᱚ ᱟᱢ ᱫᱚ ᱵᱟᱝ ᱭᱟ᱾ ᱤᱧ᱾ ᱠᱟᱹᱭᱫᱷᱤ ᱫᱚ ᱤᱧ ᱭᱟ, ᱠᱟᱹᱭᱫᱷᱤ ᱫᱚ ᱤᱧ᱾ ᱤᱧᱟᱜ ᱠᱟᱹᱢᱤ ᱠᱷᱟᱹᱛᱤᱨ ᱛᱮᱦᱮᱧ ᱤᱧ ᱵᱟᱵᱟᱧ ᱦᱟᱱᱟᱯᱩᱨᱤ ᱦᱚᱪᱚ ᱠᱮᱫᱮᱭᱟ᱾ ᱠᱟᱹᱭᱫᱷᱤ ᱫᱚ ᱤᱧ ᱜᱮᱭᱟ, ᱠᱟᱹᱭᱫᱷᱤ ᱫᱚ ᱤᱧ ᱜᱮ᱾ ᱨᱚᱢᱮᱱ᱾ ᱵᱤᱡᱚᱭ ᱫᱟ᱾ ᱱᱤᱛ ᱟᱱᱟᱧ ᱵᱩᱡᱷᱟᱹᱣ ᱧᱟᱢ ᱮᱫᱟ ᱪᱮᱫ ᱤᱧ ᱠᱟᱹᱢᱤ ᱠᱟᱫᱟ᱾ ᱪᱷᱤ, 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 ᱪᱷᱤ᱾ ᱤᱧ ᱞᱮᱠᱟᱱ ᱦᱚᱲ ᱱᱚᱝᱠᱟᱧ ᱠᱟᱹᱢᱤ ᱠᱮᱫᱟ᱾ ᱩᱱᱤ ᱪᱷᱚᱞᱚᱠ ᱪᱷᱚᱸᱫᱚᱨ ᱤᱞᱤᱱᱟ ᱠᱷᱟᱹᱛᱤᱨ ᱛᱮᱦᱮᱧ ᱱᱚᱝᱠᱟᱱ ᱦᱟᱞᱚᱛ ᱛᱤᱸᱜᱩ ᱟᱠᱟᱱᱟ᱾ ᱟᱡᱟᱜ ᱵᱤᱞᱤᱫ ᱵᱟᱞᱟᱝ ᱨᱩᱯ ᱨᱮᱱᱟᱜ ᱱᱮᱥᱟ ᱨᱮ ᱯᱷᱟᱸᱫᱟᱣ ᱠᱷᱟᱹᱛᱤᱨ ᱱᱩᱱ ᱢᱟᱨᱟᱝ ᱮ ᱥᱚᱨᱵᱚᱱᱟᱥ ᱠᱮᱫ ᱛᱤᱧᱟᱹ᱾ ᱪᱷᱤ ᱵᱤᱡᱚᱭ ᱫᱟ, ᱪᱷᱤ᱾ ᱟᱢ ᱞᱮᱠᱟᱱ ᱥᱤᱠᱠᱷᱤᱛᱚ ᱦᱚᱲ ᱴᱷᱮᱱ ᱦᱤᱞᱤ ᱤᱫᱤ ᱠᱟᱛᱮ ᱱᱚᱝᱠᱟᱱ ᱠᱟᱛᱷᱟ ᱫᱚ ᱵᱟᱝ ᱥᱚᱵᱷᱟᱜ ᱠᱟᱱᱟ᱾ ᱨᱚᱢᱮᱱ᱾ ᱩᱱᱤᱭᱟᱜ ᱫᱚ ᱪᱮᱫ ᱛᱟᱭ ᱠᱟᱹᱭ? ᱟᱢ ᱥᱤᱠᱠᱷᱤᱛᱚ ᱦᱚᱲ ᱦᱩᱭ ᱠᱟᱛᱮ ᱡᱩᱫᱤ ᱟᱢᱟᱜ ᱥᱟᱶᱛᱟ ᱠᱟᱛᱷᱟ ᱵᱟᱢ ᱩᱭᱦᱟᱹᱨ ᱫᱟᱲᱮ ᱠᱟᱣᱫᱟ, ᱨᱚᱢᱮᱱ᱾ ᱛᱚᱵᱮ ᱠᱷᱟᱱ ᱩᱱᱤ ᱫᱚ ᱪᱮᱫᱟᱜ ᱮ ᱩᱭᱦᱟᱹᱨᱟ? ᱦᱤᱞᱤ ᱛᱚ ᱵᱟᱭ ᱞᱟᱹᱭ ᱠᱟᱫᱟ, ᱟᱢ ᱫᱚ ᱟᱢᱟᱜ ᱥᱟᱶᱛᱟ ᱠᱷᱚᱱ ᱪᱷᱟᱰᱟᱜ ᱢᱮ᱾ ᱟᱢ ᱜᱮᱢ ᱪᱷᱟᱰᱟ ᱟᱠᱟᱱᱟ᱾ ᱱᱚᱣᱟ ᱩᱭᱦᱟᱹᱨ ᱠᱟᱛᱮ ᱯᱟᱪᱮ ᱦᱤᱞᱤ ᱥᱮ ᱟᱡ ᱨᱮᱱ ᱵᱚᱠᱚ ᱵᱚᱭᱦᱟ ᱟᱢᱟᱜ ᱥᱟᱶᱛᱟ ᱪᱤᱛᱟᱹᱨ ᱧᱮᱞ ᱠᱟᱛᱮ ᱡᱟᱦᱟᱱᱟᱜ ᱠᱚ ᱢᱚᱱᱮ᱾ ᱱᱤᱪ ᱢᱚᱱᱮᱭᱟᱱ ᱦᱚᱲ ᱫᱚ ᱟᱢ ᱜᱮ ᱠᱟᱱᱟᱢ᱾ ᱨᱚᱢᱮᱱ, ᱵᱚᱠᱚᱧ, ᱱᱩᱱ ᱢᱟᱨᱟᱝ ᱠᱟᱛᱷᱟᱢ ᱞᱟᱹᱭ ᱠᱮᱫᱟ ᱵᱚᱠᱚᱧ᱾ ᱢᱮᱫ ᱥᱟᱢᱟᱝ ᱠᱷᱚᱱ ᱧᱩᱛᱟᱹᱛ ᱵᱟᱹᱭ ᱵᱟᱹᱭ ᱛᱮ ᱢᱟᱨᱥᱟᱞᱚᱜ ᱠᱟᱱ ᱞᱮᱠᱟᱧ ᱵᱩᱡᱷᱟᱹᱣ ᱮᱫᱟ᱾ ᱚᱱᱟ ᱵᱮᱜᱚᱨ ᱜᱤᱫᱽᱨᱟᱹ ᱢᱮᱱᱟᱭ ᱛᱟᱢᱟ, ᱩᱱᱤ ᱜᱤᱫᱽᱨᱟᱹᱣᱟᱜ ᱛᱚ ᱩᱱᱱᱟᱹᱭ ᱵᱟᱹᱱᱩᱜ᱾ ᱛᱚᱵᱮ ᱠᱷᱟᱱ ᱩᱱᱤ ᱫᱚ ᱪᱮᱫᱟᱜ ᱥᱟᱥᱮᱛᱮᱢ ᱮᱢᱟᱭᱟ? ᱵᱤᱡᱚᱭ ᱫᱟ, ᱟᱢᱟᱜ ᱢᱟᱭᱟᱝ ᱩᱱᱤ ᱜᱤᱫᱽᱨᱟᱹᱣᱟᱜ ᱦᱚᱲᱢᱚ ᱨᱮ ᱪᱷᱚᱞᱠᱟᱜ ᱠᱟᱱᱟ᱾ ᱨᱚᱢᱮᱱ, ᱵᱚᱠᱚᱧ, ᱰᱟᱦᱟᱨ ᱩᱫᱩᱜ ᱟᱹᱧ ᱢᱮ ᱫᱟᱭᱟ ᱠᱟᱛᱮ, ᱱᱚᱝᱠᱟᱱ ᱠᱟᱹᱭ ᱠᱷᱚᱱ ᱡᱟᱛᱮᱧ ᱛᱚᱨᱟᱣ ᱫᱟᱲᱮᱭᱟᱜ ᱢᱟ᱾ ᱡᱤᱭᱚᱱ ᱵᱷᱳᱨ ᱱᱚᱣᱟ ᱠᱟᱹᱭ ᱨᱮᱱᱟᱜ ᱠᱩᱲᱟᱹᱭᱤᱧ ᱥᱚᱝ ᱟᱭᱟ᱾ ᱟᱵᱚᱣᱟᱜ ᱥᱚᱢᱟᱡᱽ ᱨᱮ ᱡᱚᱢ ᱡᱟᱹᱛ ᱢᱮᱱᱛᱮ ᱠᱟᱛᱷᱟ ᱢᱮᱱᱟᱜᱼᱟ᱾ ᱫᱮᱞᱟ, ᱦᱤᱞᱤ ᱫᱚᱵᱚᱱ ᱡᱚᱢ ᱡᱟᱹᱛᱮᱭᱟ᱾ ᱪᱮᱫ ᱠᱟᱛᱷᱟᱢ ᱞᱟᱹᱭ ᱠᱮᱫᱟ? ᱱᱚᱣᱟ ᱠᱤ ᱥᱟᱶᱛᱟᱭ ᱵᱟᱛᱟᱣᱟ? ᱥᱟᱶᱛᱟ ᱴᱷᱮᱱ ᱱᱮᱦᱚᱨᱚᱜ ᱢᱮ, ᱵᱟᱛᱟᱣ ᱜᱮᱭᱟᱭ᱾ ᱟᱵᱚᱣᱟᱜ ᱥᱟᱶᱛᱟ ᱠᱚᱲᱟᱢ ᱫᱚ ᱟᱹᱰᱤ ᱚᱥᱟᱨ ᱜᱮᱭᱟ᱾ ᱟᱨ ᱟᱢᱟᱜ ᱠᱟᱹᱢᱤ ᱨᱮᱱᱟᱜ ᱠᱩᱲᱟᱹᱭ ᱥᱚᱝ ᱞᱟᱹᱜᱤᱫ ᱟᱹᱰᱤ ᱢᱟᱨᱟᱝ ᱠᱟᱹᱢᱤ ᱦᱩᱭᱩᱜ ᱛᱟᱢᱟ᱾ ᱟᱵᱚᱣᱟᱜ ᱥᱚᱢᱟᱡᱽ ᱱᱤᱛ ᱦᱚᱸ ᱞᱤᱪᱟᱹᱲ ᱜᱮᱭᱟ᱾ ᱥᱟᱱᱛᱟᱲ ᱠᱚ ᱚᱞᱚᱜ ᱥᱮᱫ ᱠᱚ ᱞᱤᱪᱟᱹᱲ ᱜᱮᱭᱟ᱾ ᱥᱟᱶᱛᱟ ᱛᱚᱨᱟᱣ ᱨᱟᱠᱟᱵ ᱨᱮ, ᱥᱟᱶᱦᱮᱫ ᱛᱚᱨᱟᱣ ᱨᱟᱠᱟᱵ ᱨᱮ, ᱯᱟᱹᱨᱥᱤ ᱛᱚᱨᱟᱣ ᱨᱟᱠᱟᱵ ᱨᱮ ᱡᱤᱣᱤ ᱟᱞᱟᱭ ᱛᱟᱢ᱾ ᱡᱤᱭᱚᱱ ᱥᱩᱯᱨᱩᱫ ᱛᱟᱢ ᱥᱟᱶᱛᱟ ᱥᱩᱥᱟᱹᱨ ᱠᱟᱹᱢᱤ ᱨᱮ᱾ ᱱᱚᱣᱟ ᱜᱮ ᱟᱢᱟᱜ ᱠᱟᱹᱢᱤ ᱨᱮᱱᱟᱜ ᱠᱩᱲᱟᱹᱭ᱾ ᱨᱚᱢᱮᱱ, ᱥᱟᱢᱟᱝ ᱨᱮ ᱢᱟᱨᱥᱟᱞ ᱰᱟᱦᱟᱨᱮᱢ ᱩᱫᱩᱜ ᱟᱹᱫᱤᱧᱟ ᱵᱚᱠᱚᱧ᱾ ᱛᱮᱦᱮᱧ ᱠᱤᱨᱤᱭᱟᱹᱧ ᱦᱟᱛᱟᱣ ᱮᱫᱟ, ᱤᱧᱟᱹᱜ ᱡᱤᱭᱚᱱ ᱫᱚ ᱠᱷᱟᱹᱞᱤ ᱥᱟᱱᱛᱟᱲ ᱥᱟᱶᱛᱟ, ᱥᱟᱶᱦᱮᱫ, ᱯᱟᱹᱨᱥᱤ ᱛᱚᱨᱟᱣ ᱨᱟᱠᱟᱵ ᱠᱟᱹᱢᱤ ᱞᱟᱹᱜᱤᱫ ᱜᱮ᱾ ᱨᱚᱢᱮᱱ, ᱵᱚᱠᱚᱧ, ᱤᱧ ᱠᱷᱚᱱᱮᱢ ᱦᱩᱰᱤᱧ ᱨᱮᱦᱚᱸ ᱛᱮᱦᱮᱧ ᱱᱩᱭ ᱠᱟᱹᱭᱫᱷᱤ ᱜᱚᱸᱰᱟᱢ ᱠᱟᱱᱟ ᱵᱚᱠᱚᱧ, ᱱᱩᱭ ᱠᱟᱹᱭᱫᱷᱤ ᱜᱚᱸᱰᱟᱢ ᱠᱟᱱᱟ᱾